ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱜᱤ ᱵᱷᱚᱨ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱚᱢᱟᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱡᱩᱜᱽ ᱨᱮ ᱢᱤᱫᱴᱟᱝ ᱟᱹᱰᱤ ᱫᱷᱚᱨᱚᱢ ᱟᱭᱳ ᱦᱚᱲᱮ ᱛᱟᱦᱮᱸ ᱠᱟᱱᱟ᱾ ᱟᱨ ᱩᱱᱤ ᱟᱭᱳ ᱦᱚᱲ ᱴᱷᱮᱱ ᱫᱚ ᱪᱮᱫ ᱠᱚ ᱞᱟᱹᱜᱤᱫ ᱪᱚᱝ ᱦᱚᱲ ᱦᱚᱸ ᱟᱹᱰᱤ ᱠᱚ ᱡᱟᱣᱨᱟᱜᱼᱟ᱾ ᱟᱨ ᱟᱡᱟᱨᱮ ᱦᱚᱲ ᱦᱚᱸ ᱩᱱᱤ ᱴᱷᱮᱱ ᱟᱹᱰᱤ ᱠᱚ ᱥᱮᱱᱚᱜᱼᱟ᱾ ᱟᱨ ᱦᱚᱲ ᱠᱚᱦᱚᱸ ᱥᱮ ᱫᱤᱠᱩ ᱯᱩᱥᱤ ᱦᱚᱸ ᱩᱱᱤ ᱫᱚ ᱟᱹᱰᱤ ᱵᱷᱟᱹᱜᱤ ᱟᱭᱳ ᱦᱚᱲ ᱠᱚ ᱢᱮᱛᱟᱭᱟ᱾ ᱟᱨ ᱩᱱᱤ ᱟᱭᱳ ᱨᱮᱭᱟᱜ ᱜᱩᱱ ᱫᱚ ᱱᱚᱝᱠᱟ ᱛᱟᱦᱮᱸ ᱠᱟᱱ ᱛᱟᱭᱟ, ᱫᱤᱱ ᱦᱤᱞᱳᱜ ᱠᱚᱭ ᱮᱢᱟᱱ ᱠᱚᱭ ᱮᱢ ᱯᱟᱹᱭᱞᱟᱹᱣ ᱟᱠᱚᱣᱟ᱾ ᱟᱫᱚ ᱮᱸᱰᱮᱠᱷᱟᱱ ᱠᱷᱩᱞᱟᱹᱥᱟ ᱛᱮ ᱟᱡ ᱦᱚᱸᱭ ᱡᱚᱢᱟ᱾ ᱟᱨ ᱚᱱᱠᱟᱛᱮ ᱛᱟᱦᱮᱱ ᱛᱟᱦᱮᱱ ᱛᱮ ᱛᱤᱱ ᱫᱤᱱ ᱵᱟᱫᱽ ᱨᱮ ᱪᱚᱝ ᱢᱤᱫ ᱫᱤᱱ ᱫᱚ ᱱᱚᱝᱠᱟ ᱦᱩᱭᱱᱟ, ᱵᱟᱝᱢᱟ ᱮᱱᱦᱤᱞᱳᱜ ᱫᱚ ᱠᱚᱭ ᱛᱮᱸᱜᱚ ᱪᱮᱞᱮ ᱦᱚᱸ ᱩᱱᱠᱩ ᱚᱲᱟᱜ ᱛᱮᱫᱚ ᱵᱟᱠᱚ ᱥᱮᱱᱚᱜ ᱠᱟᱱᱟ᱾ ᱟᱫᱚ ᱩᱱᱤ ᱟᱭᱳ ᱦᱚᱲ ᱫᱚ ᱧᱮᱞ ᱦᱚᱨᱛᱮ ᱢᱚᱠᱚᱧᱚᱜ ᱠᱟᱱᱟ, ᱨᱮᱸᱜᱮᱡ ᱠᱮᱫᱮ ᱛᱮ ᱜᱷᱟᱹᱲᱤ ᱜᱷᱟᱹᱲᱤ ᱚᱱᱛᱮ ᱱᱚᱛᱮ ᱵᱮᱸᱜᱮᱫ ᱵᱟᱲᱟᱭᱮᱫᱟ᱾ ᱟᱫᱚ ᱚᱠᱟ ᱥᱮᱱ ᱠᱷᱚᱱ ᱦᱚᱸ ᱵᱟᱠᱚ ᱧᱮᱞᱚᱜ ᱠᱟᱱ᱾ ᱟᱫᱚ ᱛᱤᱠᱤᱱᱚᱜ ᱠᱟᱱ ᱠᱷᱟᱱ ᱴᱩᱠᱩᱡ ᱨᱮ ᱛᱟᱵᱮᱱ ᱛᱟᱦᱮᱸ ᱠᱟᱱᱟ᱾ ᱟᱫᱚ ᱵᱟᱨ ᱯᱮ ᱟᱸᱡᱽᱞᱮ ᱜᱟᱱ ᱜᱚᱪᱷᱟ ᱠᱮᱫᱟ ᱟᱨ ᱫᱟᱹᱛᱟᱹᱱᱤ ᱧᱟᱢ ᱠᱟᱛᱮ ᱜᱟᱸᱰᱟᱭ ᱦᱮᱨᱢᱮᱫ ᱠᱮᱫᱟ᱾ ᱟᱫᱚ ᱟᱡ ᱢᱚᱱᱮ ᱨᱮ ᱢᱮᱱ ᱠᱮᱫᱟ, "ᱫᱟᱜ ᱞᱚ ᱜᱷᱟᱴ ᱨᱮ ᱱᱚᱣᱟ ᱛᱟᱵᱮᱱ ᱫᱚ ᱱᱟᱦᱟᱜ ᱡᱟᱦᱟᱸᱭᱤᱧ ᱮᱢᱟ ᱠᱚᱣᱟ, ᱟᱫᱚ ᱚᱱᱟ ᱠᱚ ᱮᱢ ᱠᱟᱛᱮᱧ ᱫᱟᱹᱛᱟᱹᱱᱤ ᱦᱤᱡᱩᱜ ᱛᱮ ᱤᱧ ᱦᱚᱸᱧ ᱡᱚᱢᱟ, ᱟᱨ ᱵᱟᱝᱠᱷᱟᱱ ᱫᱚ ᱪᱤᱠᱟᱹᱛᱤᱧ ᱡᱚᱢᱟ?" ᱟᱫᱚ ᱚᱱᱠᱟ ᱦᱩᱫᱤᱥ ᱠᱟᱛᱮ ᱫᱟᱜ ᱜᱷᱟᱴ ᱛᱮ ᱪᱟᱞᱟᱣ ᱮᱱᱟ᱾ ᱟᱫᱚ ᱠᱟᱸᱰᱟᱭ ᱫᱚᱦᱚ ᱡᱚᱠᱷᱮᱱ ᱜᱮ ᱢᱤᱫᱴᱟᱝ ᱡᱩᱜᱤ ᱜᱚᱸᱥᱟᱭ ᱟᱡ ᱥᱮᱱ ᱜᱮ ᱦᱤᱡᱩᱜ ᱠᱟᱱ ᱧᱮᱞ ᱧᱟᱢ ᱜᱚᱫ ᱠᱮᱫᱮᱭᱟᱭ ᱟᱨ ᱟᱹᱰᱤ ᱨᱟᱹᱥᱠᱟᱹ ᱜᱚᱫ ᱮᱱᱟᱭ᱾ ᱟᱫᱚ ᱦᱮᱡ ᱥᱮᱴᱮᱨ ᱛᱚᱨᱟᱭ ᱢᱮᱱ ᱜᱚᱫ ᱠᱮᱫᱟ, "ᱮᱱᱟᱝ ᱠᱷᱚᱱ ᱜᱚᱸᱥᱟᱭ ᱟᱢᱜᱤᱧ ᱧᱮᱞ ᱦᱚᱨᱮᱫ ᱢᱮᱭᱟ, ᱦᱮᱡ ᱜᱮ ᱵᱟᱢ ᱦᱮᱡ ᱦᱚᱫᱚᱜ ᱠᱟᱱᱟ᱾" ᱟᱫᱚ ᱩᱱᱤ ᱜᱚᱸᱥᱟᱭ ᱢᱮᱱ ᱠᱮᱫᱟ, "ᱤᱧ ᱦᱚᱸ ᱛᱮᱦᱮᱧ ᱫᱚ ᱟᱢ ᱴᱷᱮᱱ ᱜᱮ ᱦᱤᱡᱩᱜ ᱨᱮᱭᱟᱜ ᱤᱧ ᱯᱟᱭᱛᱟᱨ ᱟᱠᱟᱫᱟ᱾ ᱚᱱᱟᱛᱮ ᱛᱮᱦᱮᱧ ᱫᱚ ᱥᱮᱛᱟᱜ ᱠᱷᱚᱱᱤᱧ ᱦᱤᱡᱩᱜ ᱠᱟᱱᱟ, ᱟᱫᱚ ᱛᱤᱭᱳᱜ ᱜᱮ ᱵᱟᱹᱧ ᱛᱤᱭᱳᱜ ᱦᱚᱫ ᱫᱟᱲᱮᱭᱟᱜ ᱠᱟᱱᱟ᱾" ᱟᱫᱚ ᱩᱱᱤ ᱟᱭᱳ ᱦᱚᱲᱮ ᱢᱮᱱ ᱠᱮᱫᱟ, "ᱟᱪᱪᱷᱟ ᱵᱳᱜᱮ ᱜᱮ, ᱤᱧ ᱴᱷᱮᱱᱮᱢ ᱦᱤᱡᱩᱜ ᱠᱟᱱᱛᱮ ᱤᱧ ᱦᱚᱸ ᱟᱹᱰᱤᱧ ᱠᱩᱥᱤᱭᱮᱱᱟ᱾ ᱟᱫᱚ ᱱᱚᱜᱼᱚᱭ ᱟᱢ ᱞᱟᱹᱜᱤᱫ ᱛᱟᱵᱮᱱᱤᱧ ᱟᱹᱜᱩ ᱫᱟᱨᱟ ᱟᱠᱟᱫ ᱢᱮᱭᱟ, ᱟᱫᱚ ᱱᱮᱧ ᱮᱢᱟᱢᱟ᱾" ᱟᱫᱚ ᱠᱤᱪᱨᱤᱡ ᱟᱴᱮᱫ ᱠᱮᱫᱟ, ᱟᱫᱚ ᱚᱱᱟᱨᱮ ᱨᱟᱲᱟ ᱟᱫᱮᱭᱟ᱾ ᱟᱫᱚ ᱩᱱᱨᱮ ᱩᱱᱤ ᱡᱩᱜᱤ ᱜᱚᱸᱥᱟᱭ ᱢᱮᱱ ᱠᱮᱫᱟ, "ᱮ ᱜᱚ, ᱤᱧ ᱫᱚ ᱟᱢ ᱵᱷᱚᱨᱟᱢ ᱞᱟᱹᱜᱤᱫ ᱤᱧ ᱦᱮᱡ ᱟᱠᱟᱱᱟ, ᱟᱫᱚ ᱱᱚᱰᱮ ᱜᱮᱞᱟᱝ ᱧᱟᱯᱟᱢᱮᱱᱟ᱾" ᱟᱫᱚ ᱢᱟ, ᱵᱷᱚᱨ ᱠᱚᱭᱤᱧ ᱢᱮ, ᱚᱠᱟᱴᱟᱜ ᱮᱢ ᱧᱟᱢ ᱠᱟᱱᱟ, ᱚᱱᱟᱜᱤᱧ ᱮᱢᱟᱢᱟ᱾ ᱤᱠᱷᱟᱹᱱ ᱢᱤᱫᱴᱟᱝ ᱜᱮ ᱠᱚᱭᱤᱧ ᱢᱮ, 1000 ᱜᱚᱴᱟᱝ ᱫᱚ ᱵᱟᱝ᱾" ᱛᱚ ᱩᱱᱨᱮ ᱩᱱᱤ ᱟᱭᱳ ᱦᱚᱲᱮ ᱢᱮᱱ ᱠᱮᱫᱟ, "ᱤᱧ ᱫᱚ ᱱᱚᱝᱠᱟᱱ ᱵᱷᱚᱨ ᱤᱢᱟᱹᱧ ᱢᱮ, ᱜᱚᱡ ᱠᱟᱛᱮ ᱡᱤᱣᱤ ᱫᱚ ᱚᱠᱟᱛᱮ ᱪᱟᱞᱟᱜ ᱠᱟᱱ ᱛᱟᱵᱚᱱᱟ ᱟᱨ ᱜᱩᱡᱩᱜ ᱡᱚᱠᱷᱮᱱ ᱪᱮᱫ ᱞᱮᱠᱟᱛᱮ ᱩᱰᱩᱠᱚᱜ ᱠᱟᱱᱟ ᱟᱨ ᱚᱠᱟ ᱦᱚᱨᱛᱮ, ᱢᱩ ᱠᱷᱚᱱ ᱥᱮ ᱢᱚᱪᱟ ᱠᱷᱚᱱ ᱟᱨ ᱩᱰᱩᱠ ᱠᱟᱛᱮ ᱚᱠᱟ ᱥᱮᱱ ᱜᱚᱫᱚᱜ ᱠᱟᱱᱟ, ᱚᱱᱟ ᱧᱮᱞ ᱚᱨᱚᱢ ᱨᱮᱭᱟᱜ ᱵᱷᱚᱨ ᱤᱧ ᱫᱚ ᱤᱢᱟᱹᱧ ᱢᱮ᱾ ᱟᱨ ᱤᱧ ᱛᱤᱥᱤᱧ ᱜᱩᱡᱩᱜᱼᱟ ᱟᱨ ᱩᱱᱨᱮ ᱤᱧᱟᱹᱜ ᱡᱤᱣᱤ ᱫᱚ ᱚᱠᱟᱛᱮ ᱪᱟᱞᱟᱜᱼᱟ, ᱚᱱᱟ ᱞᱟᱹᱭᱟᱹᱧ ᱢᱮ᱾ ᱤᱱᱟᱹᱜᱮ ᱵᱷᱚᱨ ᱫᱚ, ᱟᱨ ᱵᱟᱹᱲᱛᱤ ᱫᱚ ᱵᱟᱹᱧ ᱧᱟᱢ ᱠᱟᱱᱟ᱾" ᱟᱫᱚ ᱠᱷᱟᱱ ᱜᱮ ᱩᱱᱤ ᱡᱩᱜᱤ ᱢᱮᱱ ᱠᱮᱫᱟ, "ᱠᱚᱭ ᱫᱚᱢ ᱠᱚᱭ ᱠᱤᱫᱤᱧᱟ ᱟᱨ ᱵᱷᱚᱨ ᱦᱚᱧ ᱵᱷᱚᱨᱟᱢ ᱜᱮᱭᱟ, ᱢᱮᱱᱠᱷᱟᱱ ᱤᱠᱷᱟᱹᱱ ᱚᱠᱚᱭ ᱴᱷᱮᱱ ᱦᱚᱸ ᱟᱞᱚᱢ ᱞᱟᱹᱭ ᱵᱟᱰᱟᱭᱟ, ᱟᱨᱮᱢ ᱞᱟᱹᱭ ᱞᱮᱠᱷᱟᱱ ᱫᱚ ᱱᱚᱣᱟ ᱵᱷᱚᱨ ᱟᱢ ᱴᱷᱮᱱ ᱵᱟᱝ ᱛᱟᱦᱮᱱᱟ᱾" ᱟᱫᱚ ᱩᱱᱨᱮ ᱩᱱᱤ ᱨᱚᱲ ᱨᱩᱣᱟᱹᱲ ᱠᱮᱫᱟ, "ᱵᱟᱹᱧ ᱞᱟᱹᱭᱟ᱾" ᱟᱫᱚ ᱩᱱᱤ ᱡᱩᱜᱤ ᱟᱡᱟᱜ ᱛᱷᱟᱹᱭᱞᱟᱹᱜ ᱠᱷᱚᱱ ᱢᱤᱫᱴᱟᱝ ᱪᱮᱞᱮ ᱤᱞ ᱠᱟᱱ ᱪᱚᱝ ᱵᱟᱝ ᱧᱮᱞ ᱴᱷᱤᱠᱚᱜᱼᱟ, ᱚᱱᱠᱟᱱ ᱤᱞᱮ ᱚᱰᱚᱝ ᱠᱮᱫᱟ ᱟᱨ ᱚᱱᱟ ᱤᱞᱛᱮ ᱩᱱᱤ ᱟᱭᱳ ᱦᱚᱲ ᱢᱮᱫ ᱮ ᱜᱟᱥᱟᱣ ᱠᱮᱫ ᱛᱟᱭᱟ ᱟᱨ ᱫᱟᱜ ᱛᱮ ᱟᱵ ᱦᱚᱪᱚ ᱠᱮᱫᱮᱭᱟᱭ᱾ ᱠᱷᱟᱱ ᱜᱮ ᱟᱫᱚ ᱩᱱᱤ ᱟᱭᱳ ᱦᱚᱲᱟᱜ ᱢᱮᱫ ᱢᱟᱨᱥᱟᱞ ᱜᱚᱫ ᱮᱱ ᱛᱟᱭᱟ᱾ ᱟᱫᱚ ᱵᱚᱸᱜᱟ ᱵᱷᱩᱛ ᱰᱟᱹᱱ ᱪᱩᱲᱤᱱ ᱜᱚᱡ ᱦᱚᱲ ᱠᱚ ᱥᱟᱱᱟᱢᱮ ᱧᱮᱞ ᱧᱟᱢᱮᱫ ᱠᱚᱣᱟ᱾ ᱟᱫᱚ ᱩᱱᱤ ᱡᱩᱜᱤ ᱢᱮᱱ ᱠᱮᱫᱟ, "ᱱᱚᱜᱼᱚᱭ ᱟᱫᱚᱢ ᱧᱮᱞ ᱧᱟᱢᱮᱫ ᱠᱚᱣᱟ, ᱢᱮᱱᱠᱷᱟᱱ ᱟᱞᱚᱢ ᱵᱚᱛᱚᱨᱚᱜᱼᱟ ᱟᱨ ᱩᱱᱠᱩ ᱛᱩᱞᱩᱡ ᱫᱚ ᱟᱞᱚᱢ ᱜᱟᱞᱢᱟᱨᱟᱣᱟ, ᱵᱟᱝᱠᱷᱟᱱ ᱦᱚᱲ ᱠᱚ ᱵᱟᱹᱲᱤᱡ ᱠᱚ ᱢᱚᱱᱮ ᱢᱮᱭᱟ ᱟᱨ ᱩᱱᱠᱩ ᱛᱩᱞᱩᱡ ᱮᱢ ᱜᱟᱞᱢᱟᱨᱟᱣ ᱠᱷᱟᱱ ᱱᱟᱦᱟᱜ ᱠᱩᱝᱠᱤ ᱠᱚ ᱢᱮᱛᱟᱢᱟ᱾ ᱟᱫᱚ ᱚᱱᱠᱟ ᱢᱮᱱ ᱠᱟᱛᱮ ᱡᱷᱚᱛᱚ ᱠᱚ ᱵᱷᱚᱥᱴᱚᱭ ᱛᱟᱢᱟ᱾ ᱢᱟ ᱟᱫᱚ ᱤᱱᱟᱹᱜᱤᱧ ᱜᱟᱞᱢᱟᱨᱟᱣᱟᱢ ᱠᱟᱱᱟ, ᱱᱚᱣᱟ ᱠᱚ ᱠᱟᱛᱷᱟ ᱫᱤᱥᱟᱹ ᱫᱚᱦᱚᱭ ᱢᱮ, ᱟᱫᱚ ᱞᱟᱝ ᱟᱯᱟᱱ ᱟᱹᱯᱤᱱᱚᱜᱼᱟ᱾" ᱟᱫᱚ ᱩᱱᱤ ᱟᱭᱳ ᱦᱚᱲᱮ ᱢᱮᱱ ᱠᱮᱫᱟ, "ᱫᱮᱞᱟ ᱛᱮᱦᱮᱧ ᱫᱚ ᱟᱞᱮ ᱴᱷᱮᱱ ᱜᱮ ᱛᱟᱦᱮᱱ ᱢᱮ, ᱯᱮᱲᱟ ᱞᱮᱢ ᱜᱮᱞᱮ᱾" ᱟᱫᱚ ᱩᱱᱤ ᱡᱩᱜᱤ ᱢᱮᱱ ᱠᱮᱫᱟ, "ᱵᱟᱝᱟ, ᱪᱟᱞᱟᱜ ᱠᱟᱹᱱᱟᱹᱧ, ᱟᱨᱦᱚᱸ ᱛᱮᱦᱮᱧ ᱜᱮ ᱢᱤᱫ ᱦᱚᱲ ᱴᱷᱮᱱ ᱪᱟᱞᱟᱜ ᱦᱩᱠᱩᱢ ᱢᱮᱱᱟᱜ ᱛᱤᱧᱟ, ᱚᱱᱟᱛᱮ ᱟᱯᱮ ᱴᱷᱮᱱ ᱫᱚ ᱵᱟᱹᱧ ᱯᱮᱲᱟᱜ ᱠᱟᱱᱟ᱾ ᱢᱟ ᱦᱟᱯᱮᱱ ᱡᱟᱦᱟᱸ ᱦᱤᱞᱳᱜ ᱯᱮᱲᱟ ᱫᱚᱧ ᱦᱮᱡ ᱟᱯᱮ ᱜᱮᱭᱟ᱾" ᱟᱫᱚ ᱚᱱᱠᱟ ᱜᱟᱞᱢᱟᱨᱟᱣ ᱠᱟᱛᱮ ᱠᱤᱱ ᱟᱯᱟᱱ ᱟᱹᱯᱤᱱ ᱮᱱᱟ᱾ ᱟᱫᱚ ᱩᱱᱤ ᱟᱭᱳ ᱦᱚᱲ ᱫᱚ ᱫᱟᱜ ᱮ ᱞᱩ ᱠᱮᱫ ᱛᱮ ᱚᱲᱟᱜ ᱛᱮ ᱦᱮᱡ ᱮᱱᱟ᱾ ᱟᱨ ᱩᱱᱤ ᱟᱭᱳ ᱦᱚᱲ ᱫᱚ ᱯᱮ ᱯᱩᱱ ᱜᱮᱞᱮ ᱜᱤᱫᱽᱨᱟᱹ ᱮᱸᱜᱟᱛ ᱦᱚᱲ ᱠᱟᱱᱟᱭ᱾ ᱟᱨ ᱢᱮᱛᱟᱜ ᱢᱮ, ᱵᱟᱥᱛᱩ ᱦᱚᱸ ᱵᱮᱥ ᱜᱮ ᱢᱮᱱᱟᱜ ᱛᱟᱠᱚᱣᱟ ᱟᱨ ᱦᱚᱲ ᱦᱚᱸ ᱠᱷᱩᱵ ᱠᱚ ᱥᱟᱸᱜᱮ ᱜᱮᱭᱟ᱾ ᱟᱨ ᱡᱷᱚᱛᱚ ᱵᱷᱟᱭᱟᱫᱤ ᱢᱤᱫ ᱨᱮᱜᱮ ᱢᱮᱱᱟᱜ ᱠᱚᱣᱟ ᱟᱨ ᱟᱡ ᱦᱚᱧᱦᱟᱨ ᱦᱟᱱᱦᱟᱨ ᱛᱤᱠᱤᱱ ᱦᱚᱸ ᱢᱮᱱᱟᱜ ᱠᱤᱱ ᱜᱮᱭᱟ᱾ ᱟᱫᱚ ᱠᱷᱟᱱ ᱜᱮ ᱛᱟᱦᱮᱱ ᱛᱟᱦᱮᱱ ᱛᱮ ᱛᱤᱱ ᱫᱤᱱ ᱪᱚᱝ ᱦᱩᱭᱱᱟ, ᱢᱮᱱᱠᱷᱟᱱ ᱢᱤᱫ ᱫᱤᱱ ᱫᱚ ᱱᱚᱝᱠᱟ ᱦᱩᱭᱱᱟ ᱵᱟᱝᱢᱟ ᱚᱱᱟ ᱟᱠᱚ ᱟᱛᱳ ᱨᱮᱜᱮ ᱢᱤᱫᱴᱟᱝ ᱨᱮᱸᱜᱮᱡ ᱦᱚᱲᱮ ᱛᱟᱦᱮᱸ ᱠᱟᱱᱟ᱾ ᱟᱨ ᱩᱱᱠᱤᱱ ᱦᱟᱲᱟᱢ ᱵᱩᱰᱷᱤ ᱫᱚ ᱫᱤᱱ ᱦᱤᱞᱳᱜ ᱜᱮ ᱦᱚᱲ ᱴᱷᱮᱱ ᱠᱤᱱ ᱠᱟᱹᱢᱤ ᱱᱟᱞᱦᱟ ᱡᱚᱝᱟ᱾ ᱟᱨ ᱦᱚᱲ ᱦᱚᱸ ᱫᱤᱱ ᱜᱮ ᱩᱱᱠᱤᱱ ᱫᱚ ᱪᱮᱫ ᱠᱚᱪᱚᱝ ᱠᱟᱹᱢᱤ ᱞᱟᱹᱜᱤᱫ ᱠᱚ ᱟᱹᱪᱩ ᱠᱤᱱᱟ᱾ ᱟᱨ ᱩᱱᱠᱤᱱ ᱦᱚᱸ ᱟᱹᱪᱩ ᱛᱚᱨᱟ ᱜᱮᱠᱤᱱ ᱨᱮᱵᱮᱱ ᱜᱚᱫᱚᱜᱼᱟ, ᱦᱩᱲᱢᱩᱲ ᱠᱤᱱ ᱪᱷᱩᱴᱟᱹᱜᱼᱟ, ᱵᱟᱹᱠᱤᱱ ᱠᱮᱴᱮᱡᱼᱟ᱾ ᱟᱫᱚ ᱚᱱᱠᱟ ᱚᱱᱠᱟᱛᱮ ᱩᱱᱠᱤᱱ ᱦᱚᱲ ᱫᱚ ᱟᱹᱰᱤ ᱠᱚ ᱠᱩᱥᱤᱭᱟᱠᱤᱱᱟ ᱟᱨ ᱡᱟᱦᱟᱱᱟᱜ ᱨᱮᱭᱟᱜ ᱦᱚᱸ ᱩᱱᱠᱤᱱ ᱫᱚ ᱵᱟᱹᱠᱤᱱ ᱚᱛ ᱤᱛᱟᱹᱫᱚᱜᱼᱟ᱾ ᱚᱱᱠᱟ ᱞᱮᱠᱟᱛᱮ ᱩᱱᱠᱤᱱ ᱠᱩᱲᱟᱹᱭ ᱦᱚᱸ ᱚᱠᱟ ᱦᱤᱞᱳᱜ ᱚᱠᱟ ᱦᱤᱞᱳᱜ ᱫᱚ ᱵᱟᱹᱲᱛᱤ ᱜᱮᱠᱚ ᱮᱢᱟ ᱠᱤᱱᱟ ᱟᱨ ᱚᱠᱟ ᱫᱚ ᱵᱤᱱ ᱥᱚᱝ ᱛᱮᱜᱮ ᱦᱟᱴᱟᱜ ᱛᱮᱠᱚ ᱩᱵ ᱜᱚᱫ ᱟᱹᱠᱤᱱᱟ᱾ ᱟᱫᱚ ᱚᱱᱠᱟᱛᱮ ᱩᱱᱠᱩ ᱫᱚᱠᱚ ᱚᱱᱡᱚᱞᱚᱜ ᱠᱟᱱ ᱛᱟᱦᱮᱸ ᱠᱟᱱᱟ᱾ ᱟᱫᱚ ᱪᱤᱠᱟᱹ ᱞᱮᱠᱟᱛᱮ ᱪᱚᱝ ᱨᱩᱣᱟᱹ ᱧᱟᱢ ᱠᱮᱫᱮ ᱛᱮ ᱢᱤᱫ ᱫᱤᱱ ᱫᱚᱭ ᱜᱚᱡ ᱱᱟᱯᱚᱲᱮᱱᱟ ᱩᱱᱤ ᱨᱮᱸᱜᱮᱡ ᱦᱟᱲᱟᱢ ᱫᱚ᱾ ᱠᱷᱟᱱ ᱜᱮ ᱟᱫᱚ ᱩᱱᱨᱮ ᱩᱱᱤ ᱟᱭᱳ ᱦᱚᱲ ᱫᱚᱭ ᱧᱮᱞ ᱠᱮᱫ ᱠᱚᱣᱟ ᱩᱱᱤ ᱦᱟᱲᱟᱢᱟᱜ ᱡᱤᱣᱤ ᱤᱫᱤ ᱛᱟᱭ ᱞᱟᱹᱜᱤᱫ ᱠᱷᱩᱲᱠᱷᱩᱲᱤ ᱟᱱᱛᱮ ᱦᱚᱲ ᱠᱚ ᱦᱮᱡ ᱮᱱᱟ ᱟᱨ ᱟᱹᱰᱤ ᱨᱟᱡᱟᱱ ᱵᱷᱟᱡᱟᱱ ᱛᱮ ᱩᱱᱤᱭᱟᱜ ᱡᱤᱣᱤ ᱠᱚ ᱤᱫᱤ ᱠᱮᱫ ᱛᱟᱭᱟ᱾ ᱟᱫᱚ ᱩᱱᱤᱭᱟᱜ ᱡᱤᱣᱤ ᱚᱱᱠᱟ ᱠᱚ ᱤᱫᱤ ᱠᱮᱫ ᱛᱟᱭ ᱛᱮ ᱩᱱᱤ ᱟᱭᱳ ᱦᱚᱲ ᱫᱚ ᱟᱹᱰᱤ ᱠᱩᱥᱤᱭᱮᱱᱟ ᱟᱨ ᱟᱡ ᱢᱚᱱᱮ ᱨᱮ ᱢᱮᱱ ᱟᱱᱟ, "ᱥᱟᱱᱟᱢ ᱦᱚᱲᱟᱜ ᱡᱤᱣᱤ ᱜᱮ ᱪᱮᱞᱮ ᱜᱚᱡ ᱠᱟᱛᱮ ᱫᱚ ᱱᱚᱝᱠᱟ ᱜᱮᱠᱚ ᱛᱩᱞ ᱤᱫᱤᱭᱮᱫ ᱛᱟᱞᱮᱭᱟ" ᱢᱮᱱᱛᱮ᱾ ᱟᱫᱚ ᱚᱱᱠᱟ ᱢᱚᱱᱮ ᱨᱮ ᱵᱩᱡᱷᱟᱹᱣ ᱠᱟᱛᱮ ᱟᱹᱰᱤ ᱠᱩᱥᱤᱭ ᱟᱹᱭᱠᱟᱹᱣᱟ᱾ ᱟᱨ ᱱᱚᱣᱟ ᱡᱤᱣᱤ ᱠᱚ ᱛᱩᱞ ᱤᱫᱤ ᱠᱮᱫ ᱜᱷᱚᱴᱚᱱᱟ ᱩᱱᱤ ᱵᱷᱚᱨ ᱟᱠᱟᱫᱮ ᱟᱭᱳ ᱦᱚᱲ ᱪᱷᱟᱰᱟ ᱪᱮᱞᱮ ᱦᱚᱸ ᱵᱟᱠᱚ ᱧᱮᱞ ᱞᱮᱫᱟ ᱟᱨ ᱪᱮᱞᱮ ᱦᱚᱸ ᱵᱟᱠᱚ ᱵᱟᱰᱟᱭ ᱞᱮᱫᱟ ᱥᱮ ᱵᱟᱠᱚ ᱟᱸᱡᱚᱢ ᱞᱮᱫᱟ᱾ ᱢᱮᱱᱠᱷᱟᱱ ᱩᱱᱤ ᱫᱚ ᱥᱟᱱᱟᱢᱮ ᱧᱮᱞ ᱜᱚᱫ ᱠᱮᱫᱟ᱾ ᱟᱫᱚ ᱚᱱᱠᱟᱛᱮ ᱛᱤᱱ ᱫᱤᱱ ᱵᱟᱫᱽ ᱨᱮ ᱪᱚᱝ ᱟᱫᱚ ᱟᱡ ᱦᱚᱧᱦᱟᱨ ᱛᱮᱫ ᱦᱟᱲᱟᱢᱮ ᱜᱚᱡ ᱮᱱᱟ᱾ ᱩᱱᱨᱮ ᱩᱱᱤ ᱧᱮᱞ ᱠᱮᱫᱮᱭᱟᱭ ᱵᱟᱝᱢᱟ ᱯᱩᱱᱭᱟ ᱥᱤᱯᱟᱹᱦᱤ ᱠᱚ ᱦᱮᱡ ᱜᱚᱫ ᱮᱱᱟ᱾ ᱩᱱᱠᱩ ᱫᱚ ᱢᱮᱲᱦᱮᱫ ᱠᱷᱟᱹᱲᱪᱟᱹᱲᱤ ᱴᱷᱮᱸᱜᱟ ᱢᱮᱱᱟᱜ ᱛᱟᱠᱚᱣᱟ ᱟᱨ ᱩᱵ ᱫᱚ ᱟᱹᱰᱤ ᱡᱷᱟᱹᱞ ᱛᱟᱠᱚᱣᱟ ᱟᱨ ᱵᱚᱛᱚᱨ ᱜᱮᱠᱚ ᱧᱮᱞᱚᱜ ᱠᱟᱱᱟ᱾ ᱟᱫᱚ ᱵᱟᱨᱭᱟ ᱫᱚ ᱚᱲᱟᱜ ᱛᱮᱠᱤᱱ ᱵᱚᱞᱚ ᱜᱚᱫ ᱮᱱᱟ ᱟᱨ ᱦᱚᱧᱦᱟᱨ ᱛᱮᱫ ᱫᱚ ᱛᱚᱛᱠᱟᱨ ᱥᱟᱵ ᱠᱟᱛᱮ ᱠᱤᱱ ᱫᱷᱟᱠᱞᱟ ᱩᱰᱩᱠ ᱠᱮᱫᱮᱭᱟ᱾ ᱟᱫᱚ ᱨᱟᱪᱟᱛᱮ ᱩᱰᱩᱠ ᱠᱟᱛᱮ ᱢᱮᱲᱦᱮᱫ ᱠᱷᱟᱹᱲᱪᱟᱹᱲᱤ ᱛᱮ ᱵᱚᱜᱮ ᱛᱮᱠᱚ ᱥᱚᱵᱚᱜ ᱠᱮᱫᱮᱭᱟ ᱟᱨ ᱛᱚᱞ ᱠᱟᱛᱮ ᱵᱚᱜᱮ ᱛᱮᱠᱚ ᱫᱟᱞ ᱤᱫᱤ ᱠᱮᱫᱮᱭᱟ᱾ ᱟᱫᱚ ᱩᱱᱤ ᱟᱭᱳ ᱦᱚᱲ ᱫᱚ ᱩᱱᱠᱩ ᱜᱮ ᱛᱟᱠᱟᱣ ᱟᱠᱟᱫ ᱠᱚᱣᱟ᱾ ᱟᱫᱚ ᱟᱛᱨᱟ ᱫᱷᱩᱨ ᱥᱮᱱ ᱧᱚᱜ ᱠᱟᱛᱮ ᱧᱮᱞᱮᱫ ᱠᱚᱣᱟ ᱠᱷᱟᱱ ᱜᱮ ᱟᱫᱚ ᱵᱟᱲᱜᱮ ᱢᱩᱪᱟᱹᱫ ᱠᱚ ᱛᱤᱭᱳᱜ ᱠᱮᱫ ᱠᱷᱟᱱ ᱫᱚᱠᱚ ᱫᱟᱞ ᱜᱤᱛᱤᱡ ᱠᱮᱫᱮᱭᱟ᱾ ᱟᱫᱚ ᱵᱟᱭ ᱪᱟᱞᱟᱜ ᱠᱟᱱᱛᱮ ᱡᱟᱸᱜᱟ ᱨᱮᱠᱚ ᱯᱟᱹᱥᱤ ᱠᱮᱫᱮᱭᱟ᱾ ᱟᱫᱚ ᱥᱤᱞᱜᱟᱹᱫ ᱛᱮᱠᱚ ᱚᱨ ᱤᱫᱤ ᱠᱮᱫᱮᱭᱟ᱾ ᱠᱷᱟᱱ ᱜᱮ ᱟᱫᱚ ᱚᱱᱠᱟᱭ ᱧᱮᱞ ᱠᱮᱫᱮ ᱠᱷᱟᱱ ᱟᱹᱰᱤ ᱵᱟᱹᱲᱤᱡ ᱵᱚᱛᱚᱨᱮ ᱟᱹᱭᱠᱟᱹᱣ ᱠᱮᱫᱟ ᱟᱨ ᱚᱠᱚᱭ ᱫᱟᱞ ᱠᱮᱫᱮ ᱞᱮᱠᱟ ᱠᱟᱹᱣᱨᱟᱹᱣ ᱠᱟᱹᱦᱩ ᱠᱩᱲᱤᱫ ᱞᱮᱠᱟᱭ ᱨᱟᱜ ᱠᱮᱫᱟ᱾ ᱟᱫᱚ ᱠᱷᱟᱱ ᱜᱮ ᱩᱱᱤ ᱟᱭᱳ ᱦᱚᱲᱮ ᱢᱮᱱ ᱠᱮᱫᱟ, "ᱪᱮᱫᱟᱜ ᱪᱚᱝ ᱱᱚᱣᱟ ᱵᱷᱚᱨ ᱫᱚᱧ ᱦᱟᱛᱟᱣ ᱠᱮᱫ? ᱱᱚᱜᱼᱚᱭ ᱤᱧ ᱧᱮᱞ ᱠᱮᱫᱮ ᱛᱮ ᱵᱟᱹᱲᱤᱡ ᱜᱤᱧ ᱵᱩᱡᱷᱟᱹᱣ ᱠᱮᱫᱟ᱾" ᱟᱫᱚ ᱚᱱᱠᱟᱭ ᱨᱚᱲ ᱮᱫᱟ ᱟᱨᱮ ᱨᱟᱜ ᱮᱫᱟ᱾ ᱟᱫᱚ ᱠᱷᱟᱱ ᱜᱮ ᱩᱱᱠᱩ ᱟᱠᱚ ᱚᱲᱟᱜ ᱨᱮᱱ ᱦᱚᱲ ᱫᱚ ᱱᱩᱭ ᱩᱯᱚᱨ ᱛᱮ ᱟᱹᱰᱤ ᱵᱟᱹᱲᱤᱡ ᱠᱚ ᱮᱫᱽᱨᱮᱭᱮᱱᱟ ᱟᱨ ᱠᱚ ᱢᱮᱱ ᱠᱮᱫᱟ, "ᱡᱮ ᱴᱷᱮᱱ ᱢᱟᱹᱲᱤ ᱢᱮᱱᱟᱜ ᱚᱸᱰᱮ ᱫᱚ ᱵᱟᱭ ᱨᱟᱜ ᱞᱮᱫᱟ, ᱟᱫᱚ ᱵᱟᱲᱜᱮ ᱞᱟᱛᱟᱨ ᱨᱮ ᱥᱮᱱ ᱠᱟᱛᱮ ᱫᱚ ᱪᱮᱫᱟᱜ ᱮ ᱨᱟᱜ ᱮᱫᱟ? ᱱᱩᱭ ᱜᱮ ᱵᱟᱵᱟ ᱫᱚᱭ ᱡᱚᱢ ᱠᱮᱫᱮᱭᱟ᱾" ᱟᱫᱚ ᱟᱠᱚ ᱵᱷᱟᱭᱟ ᱫᱮ ᱟᱹᱰᱤ ᱠᱚ ᱠᱷᱟᱹᱯᱟᱹᱨᱤᱭᱮᱱᱟ ᱟᱨ ᱩᱱᱤ ᱟᱭᱳ ᱦᱚᱲ ᱦᱮᱨᱮᱞ ᱛᱮ ᱮ ᱢᱮᱱ ᱠᱮᱫᱟ, "ᱮᱭᱟ, ᱛᱮᱦᱮᱧ ᱫᱚ ᱤᱱᱟᱹ ᱜᱮ ᱨᱚᱲᱤᱧ ᱯᱮ, ᱡᱮ ᱯᱮ ᱨᱚᱲ ᱠᱮᱫᱟ ᱤᱱᱟᱹ ᱛᱮᱜᱤᱧ ᱵᱩᱡᱷᱟᱹᱣ ᱠᱮᱫᱟ᱾ ᱟᱫᱚ ᱱᱩᱭ ᱜᱚᱡ ᱮᱱ ᱦᱚᱲ ᱨᱮᱭᱟᱜ ᱵᱚᱱ ᱠᱟᱡᱽ ᱠᱚᱨᱚᱢ ᱞᱮᱜᱮ, ᱮᱱᱠᱷᱟᱱ ᱛᱮ ᱤᱧ ᱨᱮᱭᱟᱜ ᱵᱚᱱ ᱵᱤᱪᱟᱹᱨ ᱛᱤᱧᱟ᱾" ᱟᱫᱚ ᱱᱩᱭ ᱨᱮᱱ ᱟᱯᱟᱛ ᱵᱟᱨᱮᱛ ᱦᱚᱸ ᱱᱤᱛᱚᱜ ᱫᱚ ᱱᱚᱰᱮ ᱵᱟᱹᱱᱩᱜ ᱠᱚᱣᱟ, ᱛᱟᱦᱮᱱ ᱠᱷᱟᱱ ᱠᱚ ᱱᱤᱛᱚᱜ ᱜᱮᱵᱚᱱ ᱜᱟᱞᱢᱟᱨᱟᱣ ᱜᱚᱫ ᱠᱮᱭᱟ ᱟᱨ ᱵᱚᱱ ᱜᱚᱴᱟ ᱠᱮᱭᱟ᱾ ᱟᱫᱚ ᱵᱟᱹᱱᱩᱜ ᱠᱚᱛᱤᱧ ᱢᱮᱛᱟ ᱯᱮ ᱠᱟᱱᱟ, ᱢᱟ ᱱᱤᱛᱚᱜ ᱫᱚᱵᱚᱱ ᱛᱷᱤᱨ ᱦᱟᱛᱟᱲᱚᱜᱼᱟ᱾ ᱱᱩᱭ ᱦᱚᱲ ᱛᱚ ᱱᱤᱛᱚᱜ ᱫᱚ ᱚᱦᱚᱭ ᱡᱮᱡ ᱫᱟᱲᱮ ᱠᱮᱭᱟ᱾ ᱟᱫᱚ ᱚᱱᱠᱟᱭ ᱜᱟᱞᱢᱟᱨᱟᱣ ᱵᱟᱲᱟᱣᱟᱫ ᱠᱚᱛᱮ ᱥᱟᱱᱟᱢ ᱦᱚᱲ ᱠᱚ ᱛᱷᱤᱨ ᱵᱟᱲᱟᱭᱮᱱ ᱛᱮ ᱟᱛᱳ ᱦᱚᱲ ᱠᱚ ᱨᱟᱜ ᱡᱟᱣᱨᱟ ᱠᱮᱫ ᱠᱚᱛᱮ ᱟᱫᱚ ᱥᱟᱦᱟᱱ ᱥᱮᱸᱜᱮᱞᱟᱭ ᱞᱟᱹᱜᱤᱫ ᱟᱯᱟᱛ ᱦᱟᱲᱟᱢ ᱠᱚ ᱜᱚᱜ ᱩᱰᱩᱝ ᱤᱫᱤ ᱠᱮᱫᱮᱭᱟ᱾ ᱟᱫᱚ ᱥᱟᱨᱟ ᱴᱷᱮᱱ ᱤᱫᱤ ᱠᱟᱛᱮ ᱠᱚ ᱥᱮᱸᱜᱮᱞ ᱟᱫᱮᱭᱟ᱾ ᱟᱫᱚ ᱚᱸᱰᱮ ᱦᱚᱸ ᱩᱱᱤ ᱟᱭᱳ ᱦᱚᱲ ᱨᱮᱭᱟᱜ ᱜᱮᱠᱚ ᱮᱦᱚᱵ ᱠᱮᱫᱟ᱾ ᱟᱫᱚ ᱚᱸᱰᱮ ᱦᱚᱸᱭ ᱢᱟᱱᱟ ᱵᱟᱲᱟ ᱠᱮᱫ ᱠᱚᱣᱟ ᱠᱷᱟᱱ ᱜᱮ ᱟᱫᱚ ᱠᱚ ᱛᱷᱤᱨ ᱵᱟᱲᱟᱭᱮᱱᱟ᱾ ᱟᱫᱚ ᱟᱹᱭᱩᱵ ᱮᱱ ᱠᱷᱟᱱ ᱜᱮ ᱚᱲᱟᱜ ᱨᱮ ᱦᱮᱡ ᱠᱟᱛᱮ ᱟᱛᱳ ᱦᱚᱲ ᱞᱟᱜᱟᱭ ᱛᱮ ᱩᱱᱤ ᱟᱹᱭ ᱢᱟᱹᱭ ᱠᱚ ᱠᱩᱞᱤ ᱠᱮᱫᱮᱭᱟ, "ᱪᱮᱫ ᱤᱭᱟᱹᱛᱮ ᱢᱩᱨᱫᱟᱹᱨ ᱵᱟᱹᱜᱤ ᱦᱚᱴᱚ ᱠᱟᱛᱮ ᱟᱢ ᱫᱚ ᱵᱟᱲᱜᱮ ᱞᱟᱛᱟᱨ ᱨᱮ ᱥᱮᱱ ᱠᱟᱛᱮ ᱫᱚᱢ ᱨᱟᱜ ᱮᱫ ᱛᱟᱦᱮᱸ ᱠᱟᱱᱟ? ᱚᱱᱟ ᱞᱟᱹᱭ ᱢᱮ, ᱟᱨ ᱵᱟᱝᱠᱷᱟᱱ ᱟᱢ ᱫᱚ ᱠᱷᱟᱹᱴᱤ ᱜᱮ ᱰᱟᱹᱱ ᱞᱮ ᱢᱮᱛᱟᱢ ᱠᱟᱱᱟ, ᱟᱢ ᱜᱮ ᱩᱱᱤ ᱦᱟᱲᱟᱢ ᱫᱚᱢ ᱡᱚᱢ ᱠᱮᱫᱮᱭᱟ᱾" ᱩᱱᱨᱮ ᱟᱭᱳ ᱦᱚᱲ ᱫᱚ ᱩᱱᱤ ᱡᱩᱜᱤ ᱪᱮᱫ ᱠᱚᱭ ᱞᱟᱹᱭ ᱟᱫᱮᱭᱟ ᱟᱨ ᱪᱮᱫ ᱞᱮᱠᱟᱭ ᱵᱷᱚᱨ ᱟᱫᱮᱭᱟ, ᱚᱱᱟ ᱠᱚ ᱡᱷᱚᱛᱚ ᱠᱟᱛᱷᱟᱭ ᱞᱟᱹᱭ ᱟᱫ ᱠᱚᱣᱟ᱾ ᱟᱨ ᱱᱩᱭ ᱦᱟᱲᱟᱢ ᱨᱮᱭᱟᱜ ᱡᱤᱣᱤ ᱫᱚ ᱪᱮᱫ ᱞᱮᱠᱟ ᱛᱮᱠᱚ ᱤᱫᱤ ᱠᱮᱫᱟ, ᱚᱱᱟᱭ ᱞᱟᱹᱭ ᱠᱮᱫ ᱠᱷᱟᱱ ᱠᱚ ᱯᱟᱹᱛᱭᱟᱹᱣ ᱮᱱᱟ᱾ ᱟᱫᱚ ᱠᱚ ᱤᱠᱟᱹ ᱠᱟᱫᱮᱭᱟ᱾ ᱟᱫᱚ ᱩᱱ ᱠᱷᱚᱱ ᱩᱱᱤ ᱦᱚᱸ ᱵᱷᱚᱥᱴᱚᱭᱮᱱ ᱛᱟᱭᱟ, ᱟᱫᱚ ᱵᱟᱭ ᱧᱮᱞ ᱧᱟᱢ ᱞᱮᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾